ᱱᱚᱜᱼᱚᱭ ᱛᱟᱵᱚᱱ ᱧᱮᱞ ᱛᱟᱵᱚᱱ ᱯᱮ, ᱢᱤᱫᱴᱤᱡ ᱜᱮ ᱢᱤᱫ ᱰᱳᱞ ᱦᱩᱭ ᱩᱛᱟᱹᱨ ᱟᱠᱟᱱᱟ᱾ ᱟᱨ ᱚᱱᱛᱮ ᱦᱚᱸ ᱥᱮᱛᱟᱜ ᱥᱮᱛᱟᱜ ᱵᱟᱝ ᱪᱚᱠᱚᱡ ᱠᱟᱜ ᱞᱮᱠᱷᱟᱱ ᱟᱹᱭᱩᱵ ᱛᱮ ᱦᱟᱸᱜ ᱨᱚᱦᱚᱲ ᱵᱟᱭ ᱨᱚᱦᱚᱲᱚᱜᱼᱟ ᱦᱟᱸᱜ ᱛᱟᱵᱚᱱ᱾ ᱟᱨ ᱠᱚᱢᱵᱚᱞ ᱦᱚᱸ ᱩᱱᱟᱹᱜ ᱵᱟᱹᱲᱛᱤ ᱵᱟᱹᱲᱛᱤ ᱵᱟᱹᱱᱩᱜ ᱟᱠᱟᱫ ᱛᱤᱧᱟᱹ ᱦᱟᱸᱜ ᱛᱟᱵᱚᱱ, ᱢᱤᱫᱴᱤᱡ ᱜᱮᱭᱟ᱾ ᱱᱚᱣᱟᱴᱟᱜ ᱪᱚᱠᱚᱭᱟᱹᱧ, ᱨᱚᱦᱚᱲᱚᱜᱼᱟ, ᱟᱨ ᱨᱚᱦᱚᱲ ᱞᱮᱱᱠᱷᱟᱱ ᱧᱤᱫᱟᱹ ᱫᱚ ᱦᱟᱸᱜ ᱱᱚᱣᱟ ᱛᱮᱜᱮᱧ ᱩᱭᱩᱜᱼᱟ ᱛᱟᱵᱚᱱ᱾ ᱟᱨ ᱵᱟᱝ ᱨᱚᱦᱚᱲ ᱞᱮᱱᱠᱷᱟᱱ ᱚᱱᱠᱟ ᱜᱮ ᱨᱟᱵᱟᱝ ᱨᱮᱜᱮ ᱡᱟᱹᱯᱤᱫ ᱠᱟᱜ ᱦᱩᱭᱩᱜ ᱛᱤᱧᱟᱹ ᱮᱠᱫᱚᱢ ᱠᱩᱴᱵᱩᱨ ᱠᱟᱛᱮ ᱥᱮᱛᱟ ᱞᱮᱠᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱥᱟᱶᱛᱮ ᱛᱮᱦᱮᱧ ᱦᱚᱸ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱛᱚ ᱛᱮᱦᱮᱧ ᱦᱚᱸ ᱥᱮᱛᱟᱜ ᱥᱮᱛᱟᱜ ᱛᱟᱵᱚᱱ ᱱᱚᱜᱼᱚᱭ ᱱᱚᱝᱠᱟ ᱫᱩᱲᱩᱵ ᱟᱠᱟᱱᱟᱹᱧ ᱥᱤᱛᱩᱝ ᱨᱮ, ᱟᱨ ᱱᱚᱰᱮ ᱡᱮᱰᱮᱨᱚᱜ ᱠᱟᱱ ᱛᱟᱵᱚᱱᱟᱹᱧ᱾ ᱟᱨ ᱱᱚᱝᱠᱟ ᱡᱮᱰᱮᱨ ᱡᱮᱰᱮᱨ ᱛᱮᱜᱮ ᱦᱟᱸᱜ ᱛᱮᱦᱮᱧᱟᱜ ᱵᱷᱤᱰᱤᱭᱳ ᱫᱚ ᱥᱴᱟᱨᱴᱤᱝ ᱦᱩᱭᱩᱜ ᱠᱟᱱᱟ ᱛᱟᱵᱚᱱ᱾ ᱟᱨ ᱱᱚᱜᱼᱚᱭ ᱱᱚᱝᱠᱟ ᱧᱮᱞ ᱛᱟᱵᱚᱱ ᱯᱮ ᱛᱮᱦᱮᱧᱟᱜ ᱫᱨᱤᱥᱥᱚ ᱫᱚ᱾ ᱥᱤᱛᱩᱝ ᱦᱚᱸ ᱩᱱᱟᱹᱜ ᱵᱮᱥ ᱧᱚᱜ ᱵᱟᱭ ᱥᱤᱛᱩᱝ ᱮᱫᱟ ᱛᱟᱵᱚᱱ᱾ ᱟᱨ ᱱᱤᱛᱚᱜ ᱴᱟᱭᱤᱢ ᱦᱚᱸ ᱦᱩᱭᱱᱟ ᱢᱚᱴᱟᱢᱩᱴᱤ 8:30, 9ᱴᱟ ᱜᱟᱱ ᱦᱩᱭᱩᱜ ᱞᱟᱹᱜᱤᱫᱚᱜ ᱠᱟᱱᱟ᱾ ᱛᱟᱣ ᱦᱟᱸᱜ ᱛᱟᱵᱚᱱ ᱱᱚᱜᱼᱚᱭ ᱱᱚᱝᱠᱟ ᱩᱱᱟᱹᱜ ᱠᱮᱴᱮᱡ ᱧᱚᱜ ᱵᱟᱭ ᱥᱤᱛᱩᱝ ᱮᱜᱼᱟ, ᱠᱟᱹᱴᱤᱡ ᱨᱤᱢᱤᱞ ᱨᱤᱢᱤᱞ ᱧᱚᱜ ᱜᱮ ᱵᱩᱡᱷᱟᱹᱜ ᱠᱟᱱᱟ᱾ ᱟᱨ ᱨᱟᱵᱟᱝ ᱢᱟ ᱫᱟᱹᱲ ᱜᱮ ᱵᱟᱭ ᱫᱟᱹᱲᱮᱜᱼᱟ, ᱛᱤᱥ ᱪᱚᱭ ᱫᱟᱹᱲᱟ᱾ ᱨᱟᱵᱟᱝ ᱫᱤᱱ ᱫᱚ ᱟᱹᱰᱤ ᱠᱚᱥᱴᱚ ᱜᱮ ᱵᱩᱡᱷᱟᱹᱜᱼᱟ᱾ ᱛᱚ ᱱᱚᱜᱼᱚᱭ ᱱᱚᱝᱠᱟ ᱦᱟᱸᱜ ᱛᱟᱵᱚᱱ᱾ ᱟᱨ ᱛᱮᱦᱮᱧ ᱫᱚ ᱦᱟᱸᱜ ᱪᱮᱫ ᱠᱚᱧ ᱪᱤᱠᱟᱹᱭᱮᱫᱼᱟ ᱛᱟᱵᱚᱱ ᱦᱟᱸᱜ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ᱾ ᱛᱚ ᱚᱱᱟ ᱠᱚ ᱧᱮᱧᱮᱞ ᱞᱟᱹᱜᱤᱫ ᱦᱟᱸᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱦᱚᱸᱜᱼᱚ ᱱᱚᱝᱠᱟ ᱦᱟᱸᱜ ᱛᱟᱵᱚᱱ ᱥᱤᱛᱩᱝ ᱦᱚᱸ ᱩᱱᱟᱹᱜ ᱪᱮᱴᱷᱟ ᱥᱟᱺᱦᱤᱡ ᱵᱟᱭ ᱥᱤᱛᱩᱝ ᱮᱜᱼᱟ᱾ ᱟᱨ ᱞᱩᱜᱽᱲᱤᱡ ᱠᱚ ᱥᱟᱯᱷᱟ ᱵᱟᱲᱟ ᱠᱟᱜ ᱞᱟᱹᱜᱤᱫ ᱦᱟᱸᱜ ᱛᱟᱵᱚᱱ ᱚᱞᱨᱮᱰᱤ ᱥᱟᱨᱯ ᱫᱟᱜ ᱨᱮ ᱢᱤᱫᱴᱤᱡ ᱞᱟᱹᱴᱩ ᱥᱟᱺᱦᱤᱡ ᱠᱚᱢᱵᱚᱞᱤᱧ ᱡᱚᱵᱮ ᱩᱛᱟᱹᱨ ᱟᱠᱟᱫᱟ ᱛᱟᱵᱚᱱ᱾ ᱟᱨ ᱚᱱᱮ ᱦᱟᱸᱜ ᱧᱮᱞ ᱛᱟᱵᱚᱱ ᱯᱮ ᱦᱚᱸᱜᱼᱚᱭ ᱱᱚᱝᱠᱟ, ᱱᱚᱜᱼᱚᱭ ᱛᱟᱵᱚᱱ ᱧᱮᱞ ᱛᱟᱵᱚᱱ ᱯᱮ, ᱢᱤᱫᱴᱤᱡ ᱜᱮ ᱢᱤᱫ ᱰᱳᱞ ᱦᱩᱭ ᱩᱛᱟᱹᱨ ᱟᱠᱟᱱᱟ᱾ ᱟᱨ ᱚᱱᱛᱮ ᱦᱚᱸ ᱥᱮᱛᱟᱜ ᱥᱮᱛᱟᱜ ᱵᱟᱝ ᱪᱚᱠᱚᱡ ᱠᱟᱜ ᱞᱮᱠᱷᱟᱱ ᱟᱹᱭᱩᱵ ᱛᱮ ᱦᱟᱸᱜ ᱨᱚᱦᱚᱲ ᱵᱟᱭ ᱨᱚᱦᱚᱲᱚᱜᱼᱟ ᱦᱟᱸᱜ ᱛᱟᱵᱚᱱ᱾ ᱟᱨ ᱠᱚᱢᱵᱚᱞ ᱦᱚᱸ ᱩᱱᱟᱹᱜ ᱵᱟᱹᱲᱛᱤ ᱵᱟᱹᱲᱛᱤ ᱵᱟᱹᱱᱩᱜ ᱟᱠᱟᱫ ᱛᱤᱧᱟᱹ ᱦᱟᱸᱜ ᱛᱟᱵᱚᱱ, ᱢᱤᱫᱴᱤᱡ ᱜᱮᱭᱟ᱾ ᱱᱚᱣᱟᱴᱟᱜ ᱪᱚᱠᱚᱭᱟᱹᱧ, ᱨᱚᱦᱚᱲᱚᱜᱼᱟ, ᱟᱨ ᱨᱚᱦᱚᱲ ᱞᱮᱱᱠᱷᱟᱱ ᱧᱤᱫᱟᱹ ᱫᱚ ᱦᱟᱸᱜ ᱱᱚᱣᱟ ᱛᱮᱜᱮᱧ ᱩᱭᱩᱜᱼᱟ ᱛᱟᱵᱚᱱ᱾ ᱟᱨ ᱵᱟᱝ ᱨᱚᱦᱚᱲ ᱞᱮᱱᱠᱷᱟᱱ ᱚᱱᱠᱟ ᱜᱮ ᱨᱟᱵᱟᱝ ᱨᱮᱜᱮ ᱡᱟᱹᱯᱤᱫ ᱠᱟᱜ ᱦᱩᱭᱩᱜ ᱛᱤᱧᱟᱹ ᱮᱠᱫᱚᱢ ᱠᱩᱴᱵᱩᱨ ᱠᱟᱛᱮ ᱥᱮᱛᱟ ᱞᱮᱠᱟ᱾ ᱚᱱᱟ ᱠᱷᱟᱹᱛᱤᱨ ᱛᱟᱲᱟᱛᱟᱲᱤ ᱪᱚᱠᱚᱡ ᱵᱟᱲᱟ ᱠᱟᱜ ᱞᱮᱠᱷᱟᱱ ᱦᱟᱸᱜ ᱨᱚᱦᱚᱲᱚᱜᱼᱟ᱾ ᱴᱷᱤᱠ ᱜᱮᱭᱟ ᱦᱟᱸᱜ, ᱛᱟᱦᱚᱞᱮ ᱪᱮᱥᱴᱟᱭᱮᱫᱟᱹᱧ ᱚᱱᱠᱟ ᱜᱮ ᱠᱚᱥᱴᱚ ᱥᱟᱦᱟᱣ ᱵᱟᱲᱟ ᱠᱟᱛᱮ ᱪᱚᱠᱚᱡ ᱠᱟᱜ ᱟᱹᱧ᱾ ᱯᱷᱟᱭᱱᱟᱞᱤ ᱞᱩᱜᱽᱲᱤᱡ ᱥᱚᱵᱚᱫ ᱠᱚᱫᱚ ᱦᱩᱭ ᱵᱟᱲᱟᱭᱮᱱᱟ ᱛᱟᱵᱚᱱ᱾ ᱟᱨ ᱞᱩᱜᱽᱲᱤᱡ ᱥᱚᱵᱚᱫ ᱠᱚ ᱥᱟᱡᱽ ᱵᱟᱲᱟ ᱠᱟᱛᱮ ᱤᱧ ᱦᱚᱸ ᱮᱠᱫᱚᱢᱤᱧ ᱨᱮᱭᱟᱲ ᱠᱟᱛᱮ ᱯᱷᱨᱮᱥ ᱯᱷᱨᱮᱥ ᱥᱟᱹᱛ ᱩᱛᱟᱹᱨ ᱮᱱᱟ ᱛᱟᱵᱚᱱ᱾ ᱟᱨ ᱱᱚᱜᱼᱚᱭ ᱱᱚᱝᱠᱟ ᱦᱟᱸᱜ ᱛᱟᱵᱚᱱ ᱨᱟᱵᱟᱝ ᱦᱚᱸ ᱟᱹᱰᱤ ᱜᱮ ᱨᱟᱵᱟᱝ ᱠᱟᱱᱟ ᱦᱟᱸᱜ ᱛᱟᱵᱚᱱ, ᱨᱟᱵᱟᱝ ᱛᱮ ᱮᱠᱫᱚᱢ ᱛᱷᱟᱨ ᱛᱷᱟᱨᱟᱣ ᱩᱛᱟᱹᱨᱚᱜ ᱠᱟᱱᱟ᱾ ᱛᱚ ᱦᱟᱸᱜ ᱫᱮᱞᱟ ᱵᱚᱱ ᱚᱱᱟ ᱥᱤᱛᱩᱝ ᱥᱮᱫ ᱨᱮᱜᱮ ᱡᱮᱰᱮᱨᱚᱜ ᱟᱹᱧ ᱛᱟᱵᱚᱱ, ᱟᱨ ᱡᱮᱰᱮᱨ ᱡᱮᱰᱮᱨ ᱱᱟᱥᱛᱟ ᱵᱟᱥᱛᱟ ᱠᱚ ᱡᱚᱢ ᱦᱩᱭᱩᱜᱼᱟ ᱛᱟᱵᱚᱱ᱾ ᱟᱨ ᱱᱟᱥᱛᱟ ᱨᱮᱱᱟᱜ ᱪᱮᱫ ᱠᱚ ᱦᱟᱸᱜ ᱟᱭᱴᱮᱢ ᱠᱚ ᱦᱩᱭ ᱠᱟᱱᱟ ᱵᱟᱹᱧ ᱢᱮᱱ ᱫᱟᱲᱮᱭᱟᱜ ᱠᱟᱱᱟ ᱛᱟᱵᱚᱱ, ᱡᱟᱹᱱᱤᱡ ᱠᱷᱟᱡᱟᱲᱤ ᱪᱚᱯ ᱛᱚᱯ ᱠᱚ ᱟᱛᱮᱫ ᱡᱚᱢ ᱦᱩᱭᱩᱜᱼᱟ ᱦᱟᱸᱜ᱾ ᱛᱚ ᱧᱮᱞᱟᱵᱚᱱ, ᱫᱮᱞᱟ ᱵᱚᱱ ᱦᱟᱸᱜ᱾ ᱛᱚ ᱱᱟᱥᱛᱟ ᱨᱮᱱᱟᱜ ᱟᱭᱴᱮᱢ ᱠᱚᱫᱚ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱨ ᱦᱚᱸᱜᱼᱚᱭ ᱦᱟᱸᱜ ᱛᱟᱵᱚᱱ ᱧᱮᱞ ᱛᱟᱵᱚᱱ ᱯᱮ, ᱦᱚᱸᱜᱼᱚᱭ ᱦᱟᱸᱜ ᱛᱟᱵᱚᱱ ᱦᱚᱸᱜᱼᱚ ᱱᱚᱝᱠᱟ ᱠᱷᱟᱡᱟᱲᱤ ᱟᱨ ᱚᱱᱟ ᱥᱟᱶᱛᱮ ᱪᱚᱯ ᱟᱨ ᱡᱤᱞᱟᱹᱯᱤ᱾ ᱴᱷᱤᱠ ᱜᱮᱭᱟ ᱛᱟᱦᱚᱞᱮ, ᱫᱮᱞᱟ ᱵᱚᱱ ᱛᱟᱦᱚᱞᱮ ᱦᱟᱸᱜ ᱚᱱᱟ ᱡᱮᱰᱮᱨ ᱨᱮ ᱫᱩᱲᱩᱵ ᱫᱩᱲᱩᱵ ᱛᱤᱧ ᱡᱚᱢ ᱠᱟᱜ ᱞᱮᱜᱮ ᱛᱟᱵᱚᱱ, ᱟᱨ ᱛᱟᱨᱯᱚᱨᱮ ᱨᱮᱱᱟᱜ ᱠᱟᱹᱢᱤ ᱠᱚ ᱧᱮᱞ ᱦᱩᱭᱩᱜᱼᱟ᱾ ᱦᱚᱸᱜᱼᱚᱭ ᱱᱚᱝᱠᱟ ᱦᱟᱸᱜ ᱛᱟᱵᱚᱱ ᱡᱮᱰᱮᱨ ᱨᱤᱧ ᱦᱮᱡ ᱩᱛᱟᱹᱨ ᱟᱠᱟᱱᱟ, ᱟᱨ ᱡᱮᱰᱮᱨ ᱨᱮᱜᱮ ᱫᱩᱲᱩᱵ ᱫᱩᱲᱩᱵ ᱛᱮ ᱡᱚᱢᱟᱹᱧ ᱛᱟᱵᱚᱱ ᱱᱤᱛᱚᱝ ᱫᱚ᱾ ᱦᱚᱸᱜᱼᱚᱭ ᱧᱮᱞ ᱛᱟᱵᱚᱱ ᱯᱮ, ᱡᱮᱰᱮᱨ ᱨᱮ ᱟᱹᱰᱤ ᱢᱚᱡᱟ ᱵᱩᱡᱷᱟᱹᱜ ᱠᱟᱱᱟ ᱛᱟᱵᱚᱱ ᱱᱤᱛᱚᱝ ᱫᱚ, ᱨᱮᱭᱟᱲ ᱥᱟᱛ ᱠᱟᱹᱱᱟᱹᱧ ᱛᱚ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱥᱮᱛᱟᱜ ᱢᱚᱴᱟᱢᱩᱴᱤ 10ᱴᱟ ᱜᱟᱱ ᱵᱟᱡᱟᱣ ᱮᱱᱟ᱾ ᱟᱨ ᱱᱚᱜᱼᱚᱭ ᱱᱚᱝᱠᱟ ᱦᱟᱸᱜ ᱤᱧ ᱫᱚ ᱛᱟᱵᱚᱱ ᱱᱟᱥᱛᱟ ᱡᱚᱢ ᱵᱟᱲᱟ ᱠᱟᱛᱮ ᱤᱧ ᱥᱟᱹᱛ ᱟᱠᱟᱱᱟ᱾ ᱟᱨ ᱥᱟᱯᱲᱟᱣ ᱨᱮᱰᱤ ᱵᱟᱲᱟ ᱠᱟᱛᱮ ᱱᱤᱛᱚᱜ ᱫᱚ ᱰᱤᱭᱩᱴᱤ ᱠᱚᱧ ᱡᱚᱭᱮᱱᱟ ᱛᱟᱵᱚᱱ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱟᱨᱦᱚᱸ ᱧᱟᱯᱟᱢ ᱦᱩᱭᱩᱜᱼᱟ ᱛᱟᱵᱚᱱ ᱦᱟᱸᱜ ᱢᱚᱴᱟᱢᱩᱴᱤ ᱛᱤᱠᱤᱱ ᱥᱮᱱ ᱦᱟᱸᱜ᱾ ᱢᱟᱸᱡᱟᱱ ᱫᱟᱠᱟ ᱡᱚᱢ ᱦᱟᱸᱜ ᱤᱧ ᱡᱩᱫᱤᱧ ᱦᱤᱡᱩᱜᱼᱟ ᱛᱟᱵᱚᱱ ᱨᱩᱢ᱾ ᱟᱨ ᱛᱤᱠᱤᱱ ᱦᱟᱸᱜ ᱢᱟᱸᱡᱟᱱ ᱫᱟᱠᱟ ᱡᱚᱢᱤᱧ ᱦᱤᱡᱩᱜ ᱠᱟᱱᱟ ᱥᱮ ᱵᱟᱹᱧ ᱦᱤᱡᱩᱜ ᱠᱟᱱᱟ ᱦᱟᱸᱜ ᱛᱟᱵᱚᱱ, ᱵᱟᱹᱧ ᱞᱟᱹᱭ ᱫᱟᱲᱮᱭᱟᱯᱮ ᱠᱟᱱᱟ ᱛᱟᱵᱚᱱ ᱦᱟᱸᱜ᱾ ᱥᱮ ᱯᱟᱪᱷᱮ ᱚᱱᱛᱮ ᱨᱮᱜᱮ ᱦᱳᱴᱮᱞ ᱥᱮᱫ ᱨᱮ ᱫᱟᱠᱟᱧ ᱡᱚᱢᱟ ᱦᱟᱸᱜ᱾ ᱴᱷᱤᱠ ᱜᱮᱭᱟ ᱦᱟᱸᱜ, ᱛᱟᱦᱚᱞᱮ ᱡᱩᱫᱤᱧ ᱨᱩᱣᱟᱹᱲ ᱦᱤᱡᱩᱜ ᱠᱷᱟᱱ ᱫᱚ ᱦᱟᱸᱜ ᱳᱭ ᱫᱟᱠᱟ ᱡᱚᱢ ᱡᱚᱠᱷᱚᱱ ᱵᱚᱱ ᱧᱟᱯᱟᱢ ᱜᱮᱭᱟ ᱦᱟᱸᱜ, ᱟᱨ ᱵᱟᱝᱠᱷᱟᱱ ᱫᱚ ᱮᱠᱮᱵᱟᱨᱮ ᱫᱷᱤᱱᱟᱹᱝ ᱟᱹᱭᱩᱵ ᱥᱚᱢᱚᱭ ᱵᱚᱱ ᱧᱟᱯᱟᱢᱟ ᱦᱟᱸᱜ᱾ ᱴᱷᱤᱠ ᱜᱮᱭᱟ, ᱫᱮᱞᱟ ᱵᱚᱱ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱛᱤᱠᱤᱱ ᱢᱚᱴᱟᱢᱩᱴᱤ 2ᱴᱟ ᱜᱟᱱ ᱵᱟᱡᱟᱣ ᱮᱱᱟ ᱛᱟᱵᱚᱱ᱾ ᱟᱨ ᱦᱚᱸᱜᱼᱚᱭ ᱱᱚᱝᱠᱟ ᱤᱧ ᱫᱚ ᱰᱤᱭᱩᱴᱤ ᱠᱷᱚᱱ ᱨᱩᱣᱟᱹᱲ ᱦᱮᱡ ᱟᱠᱟᱱ ᱛᱟᱵᱚᱱᱟᱹᱧ᱾ ᱟᱨ ᱰᱤᱭᱩᱴᱤ ᱫᱚ ᱪᱟᱵᱟ ᱫᱚ ᱵᱟᱝ ᱪᱟᱵᱟ ᱟᱠᱟᱱ ᱛᱤᱧᱟᱹ ᱦᱟᱸᱜ, ᱦᱮᱡ ᱟᱠᱟᱱᱟᱹᱧ ᱛᱟᱵᱚᱱ ᱢᱟᱸᱡᱟᱱ ᱡᱚᱢ ᱵᱟᱠᱷᱨᱟ᱾ ᱟᱨ ᱧᱮᱞᱟᱵᱚᱱ ᱦᱟᱸᱜ ᱪᱮᱫ ᱪᱮᱫ ᱟᱭᱴᱮᱢ ᱢᱮᱱᱟᱜ ᱟᱠᱟᱫᱟ ᱢᱟᱸᱡᱟᱱ ᱵᱟᱠᱷᱨᱟ᱾ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱧᱮᱞ ᱞᱮᱜᱮ ᱵᱚᱱ᱾ ᱢᱟᱸᱡᱟᱱ ᱵᱟᱠᱷᱨᱟ ᱟᱭᱴᱮᱢ ᱧᱟᱢ ᱦᱩᱭ ᱩᱛᱟᱹᱨ ᱟᱠᱟᱱᱟ ᱛᱟᱵᱚᱱ᱾ ᱟᱨ ᱦᱚᱸᱜᱼᱚᱭ ᱱᱚᱝᱠᱟ ᱧᱮᱞ ᱯᱮ ᱦᱟᱸᱜ ᱛᱟᱵᱚᱱ, ᱫᱟᱠᱟ ᱢᱮᱱᱟᱜ ᱟᱠᱟᱫᱟ᱾ ᱟᱨ ᱫᱟᱠᱟ ᱫᱷᱟᱨᱮ ᱨᱮᱜᱮ ᱛᱟᱵᱚᱱ ᱚᱱᱮ ᱯᱩᱥᱛᱩ ᱟᱹᱞᱩ ᱢᱮᱱᱟᱜᱼᱟ᱾ ᱟᱨ ᱚᱸᱰᱮ ᱢᱮᱱᱟᱜ ᱟᱠᱟᱫᱟ ᱢᱩᱞᱟᱹ ᱟᱲᱟᱜ ᱛᱤᱠᱤ, ᱚᱱᱮ ᱟᱵᱚᱣᱟᱜ ᱠᱚᱪᱟ ᱵᱟᱲᱜᱮ ᱨᱮᱱᱟᱜ ᱢᱩᱞᱟᱹ ᱟᱲᱟᱜ ᱜᱮ ᱠᱟᱱᱟ ᱛᱟᱵᱚᱱ ᱦᱟᱸᱜ᱾ ᱟᱨ ᱱᱚᱣᱟ ᱵᱟᱹᱴᱤ ᱦᱚᱯᱚᱱ ᱨᱮ ᱢᱮᱱᱟᱜ ᱟᱠᱟᱫᱟ ᱛᱟᱵᱚᱱ ᱫᱟᱹᱞ ᱩᱛᱩ᱾ ᱴᱷᱤᱠ ᱜᱮᱭᱟ ᱛᱟᱦᱚᱞᱮ᱾ ᱛᱚ ᱱᱚᱜᱼᱚᱭ ᱱᱚᱝᱠᱟ ᱦᱟᱸᱜ ᱛᱟᱵᱚᱱ ᱢᱟᱸᱡᱟᱱ ᱫᱟᱠᱟ ᱡᱚᱢ ᱠᱚᱫᱚ ᱥᱟᱹᱛ ᱩᱛᱟᱹᱨ ᱠᱟᱹᱫᱟᱹᱧ ᱦᱟᱸᱜ ᱛᱟᱵᱚᱱ᱾ ᱟᱨ ᱱᱤᱛᱚᱜ ᱫᱚ ᱟᱨᱚ ᱜᱷᱩᱨᱮᱧ ᱨᱩᱣᱟᱹᱲ ᱥᱮᱱᱚᱜᱼᱟ ᱛᱟᱵᱚᱱ, ᱰᱤᱭᱩᱴᱤ ᱫᱟᱹᱧ ᱚᱱᱟ ᱡᱟᱭᱜᱟ ᱜᱮ᱾ ᱫᱟᱠᱟᱧ ᱡᱚᱢ ᱠᱮᱫ ᱛᱮ ᱠᱟᱹᱴᱤᱡ ᱢᱚᱡᱽ ᱧᱚᱜ ᱤᱧ ᱵᱩᱡᱷᱟᱹᱣ ᱮᱫᱟ, ᱟᱨ ᱵᱟᱠᱷᱟᱡ ᱮᱱᱟᱝ ᱫᱚ ᱨᱮᱸᱜᱮᱡ ᱛᱮ ᱮᱠᱫᱚᱢ ᱯᱟᱹᱠᱩᱥ ᱯᱟᱹᱠᱩᱥ ᱤᱧ ᱟᱹᱭᱠᱟᱹᱣ ᱮᱫᱟ ᱛᱟᱦᱮᱸᱫ ᱛᱟᱵᱚᱱ᱾ ᱛᱚ ᱴᱷᱤᱠ ᱜᱮᱭᱟ ᱦᱟᱸᱜ ᱛᱟᱵᱚᱱ, ᱟᱨ ᱫᱷᱤᱱᱟᱹᱝ ᱟᱹᱭᱩᱵ ᱯᱚᱦᱚᱨ ᱛᱤᱱᱟᱹᱜ ᱜᱷᱟᱹᱲᱤᱡᱚᱜ ᱠᱟᱱ ᱛᱤᱧᱟᱹ ᱦᱟᱸᱜ ᱨᱩᱣᱟᱹᱲᱚᱜ ᱛᱮ, ᱵᱟᱹᱧ ᱞᱟᱹᱭ ᱫᱟᱲᱮᱭᱟᱜ ᱠᱟᱱᱟ ᱛᱟᱵᱚᱱ ᱱᱤᱛᱚᱜ ᱫᱚ᱾ ᱴᱷᱤᱠ ᱜᱮᱭᱟ ᱦᱟᱸᱜ ᱛᱟᱦᱚᱞᱮ, ᱱᱤᱛᱚᱜ ᱫᱚ ᱤᱱᱠᱟᱹ ᱜᱮ᱾ ᱱᱤᱛᱚᱜ ᱴᱟᱭᱤᱢ ᱠᱚᱫᱚ ᱦᱟᱸᱜ ᱦᱩᱭᱮᱱ ᱛᱟᱵᱚᱱᱟ ᱢᱚᱴᱟᱢᱩᱴᱤ 8:30 ᱜᱟᱱ ᱡᱟᱹᱱᱤᱡ ᱵᱟᱡᱟᱣᱮᱱ ᱜᱮᱭᱟ ᱛᱟᱵᱚᱱ᱾ ᱟᱨ ᱤᱧ ᱫᱚ ᱛᱟᱵᱚᱱ ᱱᱚᱜᱼᱚᱭ ᱱᱤᱛᱚᱝ ᱜᱮ ᱰᱤᱭᱩᱴᱤ ᱢᱤᱭᱩᱴᱤ ᱠᱚ ᱡᱚᱛᱚ ᱠᱚᱢᱯᱞᱤᱴ ᱵᱟᱲᱟ ᱠᱟᱛᱮ ᱦᱟᱸᱜ ᱨᱩᱢ ᱛᱤᱧ ᱨᱩᱣᱟᱹᱲ ᱦᱮᱡ ᱮᱱᱟ ᱛᱟᱵᱚᱱ᱾ ᱟᱨ ᱛᱮᱦᱮᱧ ᱛᱤᱠᱤᱱ ᱵᱮᱞᱟ ᱫᱚ ᱥᱚᱢᱚᱭᱤᱧ ᱧᱟᱢ ᱧᱚᱜ ᱠᱮᱫ ᱜᱮᱭᱟ ᱛᱟᱵᱚᱱ, ᱚᱱᱟᱛᱮ ᱢᱟᱸᱡᱟᱱ ᱫᱟᱠᱟ ᱡᱚᱢ ᱫᱚ ᱨᱩᱢ ᱜᱤᱧ ᱨᱩᱣᱟᱹᱲ ᱦᱮᱡ ᱞᱮᱱᱟ ᱛᱟᱵᱚᱱ᱾ ᱟᱨ ᱱᱚᱜᱼᱚᱭ ᱱᱚᱝᱠᱟ ᱦᱟᱸᱜ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱛᱟᱵᱚᱱ ᱯᱮ, ᱟᱨ ᱧᱮᱞ ᱠᱟᱛᱮ ᱞᱟᱭᱤᱠ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱜᱮ ᱦᱟᱸᱜ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱᱟ ᱛᱟᱵᱚᱱ, ᱩᱱᱠᱩ ᱠᱚᱫᱚ ᱪᱮᱱᱮᱞ ᱛᱮ ᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱟᱨᱦᱚᱸ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾